No, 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 no. ᱮᱱᱟ, ᱛᱮᱦᱮᱧ ᱫᱚ ᱟᱨᱦᱚᱸ ᱜᱚᱨᱦᱟᱠ ᱫᱚᱠᱚ ᱦᱤᱡᱩᱜᱼᱟ ᱥᱮ ᱵᱟᱝᱟ? ᱟᱨ ᱠᱚᱢ ᱧᱚᱜ ᱦᱟᱺᱰᱤ ᱥᱟᱨᱮᱡ ᱞᱮᱱᱟ, ᱤᱱᱟᱹ ᱞᱟᱹᱜᱤᱫ ᱟᱨᱦᱚᱸ ᱚᱲᱟᱜ ᱮᱢ ᱛᱩᱞ ᱠᱷᱟᱹᱲᱟ᱾ ᱵᱟᱠᱚ ᱧᱮᱞᱚᱜ ᱠᱟᱱ ᱫᱚ, ᱟᱨ ᱠᱚ ᱦᱤᱡᱩᱜᱼᱟ ᱥᱮ ᱵᱟᱝᱟ ᱢᱟᱥᱮ? ᱦᱟᱯᱮ, ᱟᱨ ᱢᱤᱫ ᱜᱷᱟᱹᱲᱤᱡ ᱤᱧ ᱛᱟᱺᱜᱤ ᱞᱮᱠᱚ ᱜᱮ, ᱤᱱᱟᱹ ᱛᱟᱭᱚᱢ ᱧᱮᱞ ᱦᱩᱭᱩᱜᱼᱟ ᱟᱫᱚ᱾ ᱮ ᱱᱟ, ᱪᱤᱱᱛᱟᱹᱜ ᱠᱟᱱ ᱛᱟᱦᱮᱸ, ᱦᱟᱹᱱᱤ ᱛᱚ ᱴᱷᱟᱹᱲᱩᱭ ᱥᱮᱴᱮᱨᱚᱜ ᱠᱟᱱᱟ, ᱩᱱᱤ ᱠᱷᱟᱱ ᱜᱮ ᱦᱟᱺᱰᱤ ᱫᱚ ᱧᱩ ᱪᱟᱵᱟᱭ ᱛᱤᱧᱟ᱾ ᱮ ᱥᱚᱞᱢᱟ ᱦᱤᱞᱤ, ᱚᱱᱠᱟ ᱟᱞᱚᱢ ᱠᱚᱭᱚᱜ ᱤᱧᱟ, ᱞᱟᱡᱟᱣ ᱜᱤᱧ ᱵᱩᱡᱷᱟᱹᱣᱮᱫᱼᱟ᱾ ᱥᱟᱹᱨᱤ? ᱮ ᱥᱚᱞᱢᱟ ᱦᱤᱞᱤ, ᱦᱟᱺᱰᱤ ᱰᱤᱯᱪᱤ ᱟᱹᱜᱩ ᱠᱟᱛᱮ ᱦᱟᱸᱰᱮᱢ ᱫᱚᱲᱚᱢ ᱠᱟᱜ ᱛᱟᱢᱟ ᱵᱟ? ᱟᱨ ᱵᱟ ᱪᱮᱛᱟ? ᱦᱮᱸ? ᱤᱧ ᱵᱟᱲᱟᱭ ᱜᱮ ᱯᱟᱨᱟ ᱟᱢ ᱧᱩᱧᱩᱢ ᱦᱤᱡᱩᱜᱼᱟ, ᱚᱱᱟ ᱛᱤᱧ ᱫᱚᱲᱚᱢ ᱠᱟᱜᱼᱟ᱾ ᱚ, ᱵᱟᱲᱟᱭ ᱜᱮᱭᱟ᱾ ᱟᱨ ᱵᱟ ᱪᱮᱛᱟ? ᱠᱟᱛᱷᱟ ᱱᱚᱝᱠᱟ ᱠᱟᱱᱟ, ᱵᱩᱡᱷᱟᱹᱣ ᱥᱮ? ᱥᱚᱞᱢᱟ ᱦᱤᱞᱤ᱾ ᱦᱮᱸ᱾ ᱠᱟᱛᱷᱟ ᱱᱚᱝᱠᱟ ᱠᱟᱱᱟ᱾ ᱦᱮᱸ᱾ ᱦᱚᱞᱟᱱᱚᱜ᱾ ᱦᱳᱭ᱾ ᱪᱟᱞᱟᱣᱮᱱ ᱧᱤᱫᱟᱹ, ᱦᱮᱸ᱾ ᱦᱮᱸ᱾ ᱱᱚᱣᱟ ᱵᱩᱨᱥᱚ ᱠᱷᱟᱹᱛᱤᱨ, ᱦᱮᱸ᱾ ᱦᱮᱸ᱾ ᱠᱚᱲᱟ ᱠᱚ ᱠᱚ ᱵᱩᱞ ᱧᱚᱜ ᱮᱱᱟ᱾ ᱦᱮᱸ᱾ ᱟᱫᱚ ᱰᱟᱹᱵᱩᱝ ᱠᱮᱜᱼᱟ ᱠᱚ᱾ ᱰᱟᱹᱵᱩᱝ? ᱢᱤᱫ ᱧᱤᱫᱟᱹ ᱠᱚ ᱮᱱᱮᱡ ᱮ ᱠᱮᱫᱟ᱾ ᱵᱟᱵᱟ ᱨᱮ᱾ ᱦᱮᱸ᱾ ᱟᱫᱚ ᱛᱮᱦᱮᱧ ᱥᱮᱛᱟᱜ ᱠᱟᱹᱴᱤᱡ ᱠᱚ ᱯᱚᱠᱟᱣ ᱧᱚᱜ ᱠᱮᱫ᱾ 5᱾ 5, 5 ᱠᱚ ᱯᱚᱠᱟᱣ ᱠᱮᱫ᱾ ᱦᱮᱸ᱾ ᱤᱧ ᱦᱚᱸᱠᱚ 5 ᱠᱤᱫᱤᱧᱟ᱾ ᱟᱪᱪᱷᱟ᱾ ᱦᱩᱭᱱᱟ? ᱵᱟᱠᱚ ᱫᱚᱥ ᱞᱮᱫ ᱢᱮᱭᱟ? ᱵᱟᱠᱚ ᱫᱚᱥ ᱞᱮᱱᱟ᱾ ᱟᱫᱚ ᱤᱧ ᱫᱚᱧ ᱦᱮᱡ ᱠᱟᱛᱮ ᱤᱧ ᱜᱩᱲᱫᱟᱹᱣ ᱧᱚᱜ ᱮᱱᱟ ᱚᱲᱟᱜ ᱨᱮ᱾ ᱦᱮᱸ, ᱦᱮᱸ᱾ ᱵᱮᱨᱮᱫ ᱠᱟᱛᱮ ᱢᱟ ᱛᱟᱹᱦᱩ ᱫᱚᱥ ᱥᱟᱱᱟ ᱠᱤᱫᱤᱧᱟ᱾ ᱛᱟᱹᱦᱩ ᱵᱟ? ᱫᱚᱥ ᱥᱟᱱᱟ ᱠᱤᱫᱤᱧ ᱠᱷᱟᱱ ᱢᱟ ᱜᱚᱲᱚᱧ ᱯᱟᱱᱛᱮ ᱵᱟᱲᱟ ᱠᱮᱫᱼᱟ, ᱵᱩᱡᱷᱟᱹᱣ᱾ ᱟᱫᱚᱧ ᱞᱟᱹᱭᱮᱫᱼᱟ, ᱦᱚᱲ ᱫᱚ ᱵᱟᱠᱚ ᱤᱢᱟᱹᱧᱟ᱾ ᱥᱚᱞᱢᱟ ᱦᱤᱞᱤ ᱴᱷᱮᱡ ᱫᱚ ᱛᱟᱦᱮᱸ ᱠᱚᱜ᱾ ᱟᱢ ᱵᱟᱠᱷᱨᱟ ᱫᱚ ᱱᱤᱦᱟᱹᱛᱤ ᱥᱟᱨᱮᱡ ᱦᱮᱱᱟᱜᱼᱟ ᱥᱮ? ᱟᱨ ᱵᱟ ᱪᱮᱛᱟ? ᱤᱱᱟᱹ 5 ᱜᱟᱱ ᱨᱮᱦᱚᱸ ᱜᱟᱱᱚᱜᱼᱟ, ᱵᱩᱡᱷᱟᱹᱣ ᱥᱮ? ᱦᱮᱸ, ᱦᱮᱸ᱾ ᱥᱟᱹᱨᱤ ᱞᱮ, ᱥᱚᱞᱢᱟ ᱦᱤᱞᱤ᱾ ᱥᱚᱞᱢᱟ ᱦᱤᱞᱤ, ᱤᱧ ᱫᱚ ᱵᱟᱹᱧ ᱵᱩᱞᱟ᱾ ᱵᱟᱹᱦᱩ ᱱᱟᱥᱮ ᱟᱢ ᱫᱚ ᱵᱟᱢ ᱥᱟᱢᱵᱲᱟᱜ ᱠᱟᱱ ᱫᱚ᱾ ᱵᱟᱹᱧ ᱵᱩᱞ ᱟᱠᱟᱱᱟ ᱥᱚᱞᱢᱟ ᱦᱤᱞᱤ, ᱵᱩᱡᱷᱟᱹᱣ᱾ ᱠᱚᱲᱟ ᱠᱚᱫᱚ ᱠᱚ ᱵᱩᱞ ᱪᱟᱵᱟ ᱟᱠᱟᱱᱟ᱾ ᱦᱳᱭ᱾ ᱦᱟᱱᱛᱮ ᱠᱷᱚᱱ ᱵᱮᱥ ᱜᱤᱧ ᱛᱟᱲᱟᱢ ᱟᱹᱜᱩ ᱠᱮᱜᱼᱟ᱾ ᱟᱹᱰᱤ ᱦᱤᱨᱳ ᱞᱮᱠᱟ᱾ ᱤᱧ ᱫᱚ ᱵᱟᱹᱧ ᱵᱩᱞ ᱟᱠᱟᱱᱟ᱾ ᱦᱮᱸ᱾ ᱥᱚᱞᱢᱟ ᱦᱤᱞᱤ᱾ ᱦᱳᱭ᱾ ᱠᱟᱹᱴᱤᱡ ᱤᱧ ᱡᱤ ᱧᱚᱜᱟ᱾ ᱦᱳᱭ, ᱦᱳᱭ, ᱢᱟ, ᱢᱟ᱾ ᱦᱮᱸ, ᱢᱟ, ᱡᱤ ᱢᱮ᱾ ᱟᱪᱪᱷᱟ, ᱴᱷᱤᱠ ᱜᱮᱭᱟ᱾ ᱥᱚᱞᱢᱟ ᱦᱤᱞᱤ᱾ ᱢᱟ, ᱢᱟ, ᱢᱟ᱾ ᱥᱟᱵᱤᱧᱟ᱾ ᱢᱟᱥᱮ, ᱢᱟᱥᱮ, ᱢᱟᱥᱮ᱾ ᱳ, ᱵᱟᱵᱟ ᱨᱮ᱾ ᱮ, ᱦᱟᱹᱲᱩ, ᱟᱢ ᱫᱚ ᱴᱷᱤᱠ ᱜᱮᱭᱟ, ᱴᱷᱤᱠ᱾ ᱵᱚᱦᱚᱜ ᱠᱚᱢᱟ ᱡᱷᱤᱱ ᱡᱷᱤᱱ ᱜᱚᱫ ᱮᱱ ᱛᱤᱧᱟ᱾ ᱚᱱᱠᱟ ᱫᱚ᱾ ᱟᱯᱟ, ᱟᱯᱟ, ᱥᱚᱞ ᱢᱟ ᱞᱮ᱾ ᱪᱤ ᱠᱚᱲᱟ ᱦᱟᱺᱰᱤ ᱫᱚ᱾ ᱟᱫᱚᱢ ᱨᱩᱣᱟᱹᱲ ᱠᱟᱱᱟ ᱪᱮᱛᱟ? ᱵᱟᱝ, ᱤᱧ ᱴᱷᱮᱞᱟᱣ ᱫᱟᱨᱟᱢᱚᱜ ᱠᱟᱱᱟ᱾ ᱫᱮᱞᱟ, ᱫᱮᱞᱟ, ᱫᱩᱲᱩᱵ ᱢᱮ᱾ ᱢᱟ ᱞᱮ᱾ ᱦᱮᱸ᱾ ᱮᱢ ᱩᱛᱟᱹᱨ ᱢᱮ, ᱦᱮᱸ? ᱴᱷᱤᱠ ᱜᱮᱭᱟ᱾ ᱩᱱᱤᱧ ᱫᱩᱲᱩᱵ ᱩᱛᱟᱹᱨᱚᱜ ᱠᱟᱱᱟ, ᱦᱮᱸ? ᱦᱮᱸ, ᱫᱩᱲᱩᱵ ᱢᱮ᱾ ᱚ᱾ ᱫᱮ, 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 ᱞᱚᱜᱚᱱ ᱤᱢᱟᱹᱧ ᱢᱮ᱾ ᱥᱚᱞ ᱢᱟ ᱞᱮ᱾ ᱦᱳᱭ, ᱦᱳᱭ᱾ ᱫᱮ, ᱞᱚᱜᱚᱱ ᱤᱢᱟᱹᱧ ᱢᱮ᱾ ᱮ ᱴᱷᱟᱹᱲᱩ? ᱦᱮᱸ? ᱱᱚᱣᱟ ᱫᱚ ᱪᱮᱫ? ᱱᱚᱣᱟ ᱵᱟ? ᱦᱳᱭ, ᱦᱳᱭ᱾ ᱦᱮᱸ? ᱦᱳᱭ᱾ ᱱᱚᱣᱟ ᱪᱮᱫ? ᱦᱳᱭ᱾ ᱱᱚᱣᱟ? ᱦᱳᱭ᱾ ᱱᱚᱣᱟ? ᱪᱮᱫ ᱠᱟᱱᱟ? ᱟᱵᱮᱧ ᱚᱰᱚᱠᱮᱜᱼᱟ, ᱚᱰᱚᱠᱮᱜᱼᱟ, ᱧᱮᱞ ᱢᱮ ᱦᱟᱸᱜ᱾ ᱱᱚᱣᱟ ᱪᱮᱫ ᱠᱟᱱᱟ? ᱱᱚᱣᱟ ᱫᱚ ᱟᱢᱵᱽᱲᱟ᱾ ᱫᱚᱞᱢᱟ ᱦᱤᱞᱤ᱾ ᱦᱮᱸ᱾ ᱱᱚᱣᱟ ᱫᱚ ᱟᱹᱜᱩ ᱛᱟᱨᱟ ᱠᱟᱜ ᱟᱹᱧ ᱵᱩᱡᱷᱟᱹᱣ᱾ ᱠᱟᱹᱢᱤ ᱨᱮ ᱞᱟᱜᱟᱜ ᱵᱟᱠᱷᱨᱟ᱾ ᱪᱟᱠᱷᱱᱟ᱾ ᱦᱳᱭ, ᱦᱳᱭ᱾ ᱴᱷᱟᱹᱲᱩ? ᱦᱮᱸ? ᱴᱩᱠᱨ ᱴᱩᱠᱨ देखती हो क्या? ᱦᱮᱸ? ᱮ ᱴᱷᱟᱹᱲᱩ? ᱦᱮᱸ? टुकुर टुकुर देखती हो क्या? ᱦᱟᱺᱰᱤᱭᱟ ᱥᱮᱨᱟ ᱪᱟᱠᱷᱱᱟ ᱢᱮᱨᱟ, ᱦᱟᱺᱰᱤᱭᱟ ᱥᱮᱨᱟ ᱪᱟᱠᱷᱱᱟ ᱢᱮᱨᱟ, ᱦᱟᱺᱰᱤᱭᱟ ᱥᱮᱨᱟ ᱪᱟᱠᱷᱱᱟ ᱢᱮᱨᱟ᱾ ᱮ ᱴᱷᱟᱹᱲᱩ? ᱦᱮᱸ? टुकुर टुकुर देखते हो क्या? ᱮ ᱴᱷᱟᱹᱲᱩ? ᱦᱮᱸ? टुकुर टुकुर देखते हो क्या? ᱦᱟᱺᱰᱤᱭᱟ ᱥᱮᱨᱟ ᱪᱟᱠᱷᱱᱟ ᱢᱮᱨᱟ, ᱦᱟᱺᱰᱤᱭᱟ ᱥᱮᱨᱟ ᱪᱟᱠᱷᱱᱟ ᱢᱮᱨᱟ᱾ ᱦᱟᱺᱰᱤᱭᱟ ᱢᱮᱨᱟ ᱪᱟᱠᱷᱱᱟ ᱛᱮᱨᱟ, ᱦᱟᱺᱰᱤᱭᱟ ᱢᱮᱨᱟ ᱪᱟᱠᱷᱱᱟ ᱢᱮᱨᱟ᱾ टुकुर टुकुर देखते हो क्या? ᱦᱮᱸ, ᱥᱚᱞᱢᱟ ᱦᱤᱞᱤ᱾ ᱦᱮᱸ᱾ ᱠᱷᱟᱹᱞᱤ ᱟᱢ ᱢᱟ ᱴᱷᱟᱹᱲᱩ᱾ ᱠᱷᱟᱹᱞᱤ ᱧᱮᱞ ᱢᱮᱥᱮ ᱥᱚᱞᱢᱟ ᱦᱤᱞᱤ, ᱥᱟᱸᱜᱮ ᱥᱟᱝ ᱞᱟᱝ ᱛᱤᱱ ᱜᱚᱲᱟ ᱞᱟᱝ ᱨᱟᱹᱥᱠᱟᱹ ᱨᱚᱢᱚᱡᱽ ᱜᱟᱱ ᱜᱚᱫ ᱠᱮᱜᱼᱟ ᱞᱟᱝ᱾ ᱜᱟᱱ ᱜᱚᱫ ᱠᱮᱜᱼᱟ ᱞᱟᱝ᱾ ᱤᱧ ᱫᱚ ᱥᱮᱛᱟᱜ ᱨᱮ ᱠᱟᱹᱴᱤᱡ ᱛᱟᱞᱟᱝ ᱯᱟᱸᱪ ᱤᱧ ᱯᱚᱠᱟᱣ ᱧᱚᱜ ᱞᱮᱜᱼᱟ ᱥᱮ, ᱚᱱᱟᱛᱮ᱾ ᱦᱚᱞᱟᱱᱟᱜ ᱨᱤᱥᱤᱢ ᱫᱚ ᱛᱟᱦᱮᱸ ᱠᱟᱱ ᱛᱤᱧᱟ ᱥᱮ, ᱵᱩᱡᱷᱟᱹᱣ? ᱟᱫᱚ ᱚᱱᱟ ᱠᱷᱟᱹᱛᱤᱨ ᱤᱧ ᱥᱮᱨᱮᱧ ᱩᱛᱟᱹᱨ ᱠᱮᱜᱼᱟ᱾ ᱚᱱᱟ ᱢᱟᱧ ᱡᱟᱞ ᱪᱟᱵᱟ ᱠᱮᱫ, ᱟᱨ ᱥᱮᱨᱮᱧ ᱥᱮᱨᱮᱧ ᱛᱮᱜᱮ ᱫᱮ, ᱫᱮ, ᱫᱮ᱾ ᱮᱢᱟᱢᱟᱹᱧ ᱵᱟ? ᱛᱤᱱᱟᱹᱜ ᱨᱮᱱᱟᱜ ᱟᱫᱚ? ᱫᱮ, ᱟᱫᱚ ᱫᱮ, ᱯᱩᱨᱟᱹ ᱤᱧ ᱢᱟ ᱡᱟᱦᱟᱱᱟᱜ ᱜᱮ᱾ ᱮᱢᱟᱢ ᱠᱟᱹᱱᱟᱹᱧ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠ ᱰᱟᱱ ᱠᱤᱨᱤ ᱴᱟᱠᱨᱤ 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 ᱴᱟᱠ ᱰᱟᱝᱜᱤ ᱰᱟᱝᱜᱤ ᱰᱟᱝᱜᱤ᱾ ᱦᱮᱸ᱾ टुकुर टुकुर देखते हो क्या? ᱮ, ᱥᱟᱞᱢᱟ ᱦᱤᱞᱤ᱾ ᱮ ᱠᱷᱟᱲᱩ᱾ ᱦᱮᱸ᱾ टुकुर टुकुर देखते हो No, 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 no. ᱦᱟᱹᱲᱭᱟᱹ ᱛᱮᱨᱮ ᱪᱟᱠᱷᱱᱟ ᱦᱟᱹᱲᱭᱟᱹ ᱛᱮᱨᱮ ᱪᱟᱠᱷᱱᱟ ᱢᱮᱨᱟ᱾ ᱮ ᱠᱷᱟᱲᱩ, ᱦᱟᱸᱰᱤᱭᱟ ᱢᱮᱨᱟ, ᱥᱟᱯᱱᱟ ᱛᱮᱨᱟ᱾ ᱮ ᱠᱷᱟᱲᱩ, ᱦᱟᱸᱰᱤᱭᱟ ᱢᱮᱨᱟ, ᱥᱟᱯᱱᱟ ᱛᱮᱨᱟ᱾ ᱮ, ᱥᱟᱞᱢᱟ ᱦᱤᱞᱤ᱾ ᱦᱟᱹᱲᱭᱟᱹ ᱛᱮᱨᱮ ᱪᱟᱠᱷᱱᱟ ᱢᱮᱨᱟ᱾ ᱦᱟᱸᱰᱤᱭᱟ ᱢᱮᱨᱟ, ᱥᱟᱯᱱᱟ ᱛᱮᱨᱟ᱾ ᱠᱷᱟᱹᱞᱤ ᱠᱷᱟᱲᱩ ᱟᱢ ᱢᱟ᱾ ᱮ, ᱥᱟᱞᱢᱟ ᱦᱤᱞᱤ᱾ ᱦᱮᱸ᱾ ᱦᱮᱸ᱾ ᱱᱤᱛᱚᱜ ᱵᱟᱹᱧ ᱧᱩ ᱫᱟᱲᱮᱭᱟᱜ ᱠᱟᱱᱟ, ᱦᱮᱸ᱾ ᱵᱟᱢ ᱧᱩ ᱫᱟᱲᱮᱭᱟᱜᱼᱟ? ᱚᱱᱟ ᱵᱟᱹᱴᱤ ᱢᱮᱥᱮ᱾ ᱤᱫᱤ ᱛᱚᱨᱟᱭᱟ, ᱦᱳᱭ᱾ ᱤᱫᱤ ᱛᱚᱨᱟᱭᱟ? ᱜᱟᱯᱟ ᱥᱮᱛᱟᱜ ᱨᱮᱢ ᱟᱹᱜᱩ ᱛᱚᱨᱟᱭᱟ? ᱟᱹᱜᱩ ᱛᱚᱨᱟᱭ ᱢᱟᱹᱧ, ᱯᱩᱭᱥᱟᱹ ᱠᱚᱧ ᱟᱹᱜᱩ ᱛᱚᱨᱟᱭᱟ᱾ ᱟᱪᱪᱷᱟ, ᱴᱷᱤᱠ ᱜᱮᱭᱟ ᱛᱚᱵᱮ᱾ ᱦᱩᱭᱱᱟ, ᱦᱮᱸ? ᱦᱳᱭ᱾ ᱴᱷᱤᱠ ᱜᱮᱭᱟ, ᱦᱮᱸ? ᱦᱟᱸᱰᱤᱭᱟ ᱛᱮᱨᱟ ᱪᱟᱠᱷᱱᱟ ᱢᱮᱨᱟ᱾ ᱦᱟᱸᱰᱤᱭᱟ ᱢᱮᱨᱟ, ᱥᱟᱯᱱᱟ ᱛᱮᱨᱟ᱾ ᱦᱚᱸ, ᱦᱤᱞᱤ, ᱦᱟᱸᱰᱤᱭᱟ ᱛᱮᱨᱟ ᱪᱟᱠᱷᱱᱟ ᱢᱮᱨᱟ᱾